ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱛᱮᱦᱮᱧ ᱠᱷᱚᱱ ᱢᱤᱫ ᱦᱟᱯᱛᱟ ᱜᱟᱱ ᱢᱟᱲᱟᱝ ᱨᱮ, ᱢᱤᱫ ᱦᱟᱯᱛᱟ ᱜᱟᱱ ᱞᱟᱦᱟ ᱨᱮ ᱟᱞᱮ ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱥᱮᱫ ᱠᱷᱚᱱ ᱢᱤᱫᱴᱮᱱ ᱥᱚᱨᱴ ᱯᱷᱤᱞᱢ ᱞᱮ ᱵᱮᱱᱟᱣ ᱞᱮᱜᱼᱟ᱾ ᱟᱨ ᱚᱱᱟ ᱥᱚᱨᱴ ᱯᱷᱤᱞᱢ ᱨᱮᱭᱟᱜ ᱧᱩᱛᱩᱢ ᱫᱚ ᱛᱟᱦᱮᱸ ᱠᱟᱱᱟ ᱢᱩᱨᱛᱤ ᱯᱩᱡᱟᱹ᱾ ᱟᱨ ᱱᱚᱣᱟ ᱢᱩᱨᱛᱤ ᱯᱩᱡᱟᱹ ᱥᱚᱨᱴ ᱯᱷᱤᱞᱢ ᱫᱚ ᱥᱚᱨᱚᱥᱚᱛᱤ ᱯᱩᱡᱟᱹ ᱵᱟᱵᱚᱫ ᱛᱮ ᱛᱟᱦᱮᱸ ᱠᱟᱱᱟ᱾ ᱟᱨ ᱚᱱᱟ ᱯᱷᱤᱞᱢ ᱞᱮᱠᱟᱛᱮ ᱟᱞᱮ ᱞᱮ ᱢᱮᱱ ᱦᱚᱪᱚ ᱟᱠᱟᱫᱼᱟ ᱡᱮ ᱟᱵᱚ ᱫᱚ ᱥᱚᱨᱚᱥᱚᱛᱤ ᱯᱩᱡᱟᱹ ᱵᱟᱝ ᱠᱟᱱ ᱛᱟᱵᱚᱱᱟ, ᱟᱵᱚ ᱥᱟᱱᱛᱟᱲ ᱦᱚᱯᱚᱱᱟᱜ ᱫᱚ ᱵᱟᱝ ᱠᱟᱱᱟ, ᱱᱚᱣᱟ ᱫᱚ ᱦᱤᱱᱫᱩ ᱠᱚᱣᱟᱜ ᱠᱟᱱᱟ᱾ ᱚᱱᱟ ᱤᱭᱟᱹᱛᱮ ᱟᱵᱚ ᱫᱚ ᱚᱱᱟ ᱫᱚ ᱵᱟᱵᱚᱱ ᱢᱟᱱᱟᱣᱟ᱾ ᱟᱨ ᱱᱤᱛᱚᱜ ᱫᱚ ᱯᱟᱞᱮ ᱜᱚᱴᱟ ᱵᱷᱟᱨᱚᱛ ᱫᱤᱥᱚᱢ ᱥᱮ ᱟᱵᱚ ᱵᱷᱟᱨᱚᱛ ᱫᱤᱥᱚᱢ ᱠᱷᱚᱱ ᱵᱟᱦᱨᱮ ᱦᱚᱸ ᱡᱟᱦᱟᱸ ᱠᱚᱨᱮ ᱥᱟᱱᱛᱟᱲ ᱢᱮᱱᱟᱜ ᱠᱚᱣᱟ, ᱡᱚᱛᱚ ᱜᱮᱠᱚ ᱱᱚᱣᱟ ᱠᱚ ᱵᱟᱰᱟᱭ ᱧᱟᱢ ᱠᱮᱜᱼᱟ ᱡᱮ ᱥᱚᱨᱚᱥᱚᱛᱤ ᱯᱩᱡᱟᱹ ᱫᱚ ᱟᱵᱚᱣᱟᱜ ᱫᱚ ᱵᱟᱝ ᱠᱟᱱᱟ᱾ ᱟᱫᱚ ᱱᱤᱛ ᱦᱚᱸ ᱱᱚᱣᱟ ᱤᱭᱟᱹᱛᱮ ᱩᱱᱠᱩ ᱵᱟᱹᱜᱤ ᱵᱟᱝ ᱥᱟᱱᱟᱭᱮᱫ ᱠᱚᱣᱟ, ᱪᱮᱫᱟᱜ ᱥᱮ ᱥᱚᱨᱚᱥᱚᱛᱤ ᱫᱚ ᱦᱤᱱᱫᱩ ᱫᱚᱠᱚ ᱧᱩᱛᱩᱢ ᱟᱠᱟᱫᱮᱭᱟ ᱜᱮᱭᱟᱱ ᱠᱤ ᱫᱮᱵᱤ, ᱢᱟᱱᱮ ᱩᱱᱤ ᱫᱚ ᱵᱩᱫᱽᱫᱷᱤᱭ ᱮᱢᱚᱜᱼᱟ, ᱟᱹᱠᱤᱞᱮ ᱮᱢᱚᱜᱼᱟ᱾ ᱚᱱᱟ ᱠᱷᱟᱹᱛᱤᱨ ᱛᱮ ᱩᱱᱠᱩ ᱵᱟᱹᱜᱤ ᱵᱟᱝ ᱥᱟᱱᱟᱭᱮᱫ ᱠᱚᱣᱟ᱾ ᱢᱮᱱᱠᱷᱟᱱ ᱤᱧ ᱱᱚᱣᱟ ᱥᱟᱱᱟᱢ ᱦᱚᱲ ᱴᱷᱮᱱ ᱛᱮᱦᱮᱧ ᱵᱩᱡᱷᱟᱹᱣ ᱥᱟᱱᱟᱧᱟ ᱡᱮ ᱪᱮᱫ ᱞᱟᱹᱜᱤᱫ ᱩᱱᱤ ᱫᱚ ᱟᱹᱠᱤᱞ ᱫᱮᱵᱤ ᱠᱟᱱ ᱨᱮᱦᱚᱸᱭ, ᱜᱮᱭᱟᱱ ᱠᱤ ᱫᱮᱵᱤ ᱠᱟᱱ ᱨᱮᱦᱚᱸᱭ, ᱟᱵᱚ ᱫᱚ ᱵᱟᱝ ᱢᱟᱱᱟᱣ ᱫᱚᱨᱠᱟᱨ ᱠᱟᱱᱟ᱾ ᱛᱚᱵᱮ ᱫᱮᱞᱟ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱡᱚᱠᱷᱚᱱ ᱜᱮ ᱚᱱᱟ ᱢᱩᱨᱛᱤ ᱯᱩᱡᱟᱹ ᱥᱚᱨᱴ ᱯᱷᱤᱞᱢ ᱮ ᱧᱮᱞ ᱠᱮᱜᱼᱟ ᱢᱤᱫᱴᱮᱱ ᱫᱟᱫᱟ ᱦᱚᱲ, ᱡᱟᱦᱟᱸᱭ ᱫᱚ ᱥᱚᱨᱚᱥᱚᱛᱤ ᱪᱮᱛᱟᱱ ᱨᱮ ᱟᱹᱰᱤ ᱡᱟᱹᱥᱛᱤ ᱯᱟᱹᱛᱭᱟᱹᱣ ᱢᱮᱱᱟᱜ ᱛᱟᱭᱟ, ᱩᱱᱤ ᱤᱧᱮ ᱢᱤᱛᱟᱹᱧ ᱠᱟᱱᱟ, ᱟᱢ ᱡᱩᱫᱤᱢ ᱢᱮᱱᱮᱜᱼᱟ ᱡᱮ ᱥᱚᱨᱚᱥᱚᱛᱤ ᱫᱚ ᱵᱟᱵᱚᱱ ᱢᱟᱱᱟᱣᱟ, ᱛᱚᱵᱮ ᱫᱤᱠᱩ ᱢᱟᱠᱚ ᱢᱟᱱᱟᱣᱮᱫ ᱜᱮ, ᱟᱹᱰᱤ ᱡᱟᱹᱥᱛᱤ ᱠᱚ ᱢᱟᱱᱟᱣᱮᱫ, ᱛᱚᱵᱮ ᱟᱵᱚ ᱫᱚ ᱪᱮᱫ ᱵᱚᱱ ᱪᱤᱠᱟᱹᱭᱟ? ᱚᱱᱟᱨᱮ ᱤᱧ ᱟᱡ ᱜᱮ ᱠᱩᱠᱞᱤᱧ ᱫᱚᱦᱚ ᱠᱮᱫᱟ ᱟᱡ ᱴᱷᱮᱡ ᱜᱮ, ᱢᱮᱛᱟᱣ ᱫᱤᱭᱟᱹᱧ, ᱡᱚᱠᱷᱚᱱ ᱟᱵᱚ ᱜᱟᱹᱭ ᱰᱟᱝᱨᱟ ᱫᱚ ᱟᱵᱚ ᱪᱟᱥᱵᱟᱥ ᱠᱚ ᱞᱟᱜᱟᱜ ᱠᱟᱱᱟ ᱟᱨ ᱩᱱᱠᱩ ᱫᱮᱵᱟ ᱥᱮᱵᱟ ᱞᱟᱹᱠᱛᱤ ᱠᱟᱱᱟ, ᱩᱱᱠᱩ ᱴᱷᱮᱡ ᱠᱷᱚᱱ ᱛᱚᱣᱟ ᱵᱚᱱ ᱧᱟᱢ ᱮᱫᱟ, ᱚᱱᱟ ᱤᱭᱟᱹᱛᱮ ᱩᱱᱠᱩ ᱟᱵᱚ ᱵᱚᱱ ᱫᱮᱵᱟ ᱥᱮᱵᱟ ᱟᱠᱚ ᱠᱟᱱᱟ ᱟᱨ ᱩᱱᱠᱩ ᱧᱩᱛᱩᱢ ᱛᱮ ᱢᱤᱫᱴᱮᱱ ᱥᱚᱦᱨᱟᱭ ᱯᱚᱨᱚᱵᱽ ᱵᱚᱱ ᱢᱟᱱᱟᱣ ᱮᱫᱟ᱾ ᱟᱨ ᱥᱚᱦᱨᱟᱭ ᱯᱚᱨᱚᱵᱽ ᱨᱮ ᱩᱱᱠᱩ ᱥᱩᱱᱩᱢ ᱠᱚᱵᱚᱱ ᱚᱡᱚᱜ ᱟᱠᱚ ᱠᱟᱱᱟ, ᱥᱤᱸᱫᱩᱨ ᱠᱚᱵᱚᱱ ᱞᱟᱜᱟᱣ ᱟᱠᱚ ᱠᱟᱱᱟ ᱟᱨ ᱩᱱᱠᱩ ᱵᱚᱱ ᱡᱚᱛᱚᱱᱮᱫ ᱠᱚᱣᱟ ᱥᱮ ᱩᱱᱠᱩ ᱵᱚᱱ ᱫᱮᱵᱟ ᱥᱮᱵᱟᱭᱮᱫ ᱠᱚᱣᱟ᱾ ᱢᱮᱱᱠᱷᱟᱱ ᱚᱱᱟ ᱚᱠᱛᱮ ᱨᱮ ᱫᱤᱠᱩ ᱫᱚ ᱪᱮᱫ ᱠᱚ ᱪᱤᱠᱟᱹᱭᱟ? ᱟᱵᱚ ᱢᱟ ᱥᱚᱦᱨᱟᱭ ᱵᱚ ᱢᱟᱱᱟᱣ ᱮᱫᱟ, ᱛᱚᱠᱷᱚᱱ ᱫᱤᱠᱩ ᱫᱚ ᱪᱮᱫ ᱠᱚ ᱪᱤᱠᱟᱹᱭᱟ? ᱛᱚᱠᱷᱚᱱ ᱩᱱᱤ ᱫᱟᱫᱟᱭ ᱢᱮᱱ ᱠᱮᱜᱼᱟ, ᱫᱤᱠᱩ ᱫᱚ ᱪᱮᱫ ᱠᱚ ᱪᱤᱠᱟᱹᱭᱮᱫᱟ? ᱪᱮᱫ ᱦᱚᱸ ᱵᱟᱠᱚ ᱪᱤᱠᱟᱹᱭᱮᱫᱟ, ᱩᱱᱠᱩ ᱫᱚᱠᱚ ᱠᱟᱹᱢᱤ ᱵᱟᱲᱟᱭᱮᱫᱟ᱾ ᱵᱟᱥ, ᱟᱫᱚ ᱱᱚᱣᱟ ᱠᱟᱛᱷᱟ ᱜᱮ ᱤᱧ ᱦᱚᱧ ᱢᱮᱛᱟ ᱫᱮᱭᱟ᱾ ᱡᱚᱠᱷᱚᱱ ᱟᱵᱚ ᱵᱚᱱ ᱥᱚᱦᱨᱟᱭᱚᱜ ᱠᱟᱱᱟ, 5 ᱫᱤᱱ ᱵᱚᱱ ᱥᱚᱦᱨᱟᱭᱚᱜ ᱠᱟᱱᱟ, ᱡᱟᱦᱟᱸ ᱠᱚᱨᱮ ᱫᱚ 5 ᱫᱤᱱ ᱠᱷᱚᱡ ᱛᱟᱭᱚᱢ ᱛᱮᱦᱚᱸ ᱦᱟᱺᱰᱤ ᱠᱚᱠᱚ ᱧᱩ ᱵᱟᱲᱟᱭᱟ᱾ ᱛᱚ 5 ᱫᱤᱱ ᱜᱮ ᱤᱧ ᱞᱮᱠᱷᱟᱭᱮᱜᱼᱟ ᱡᱮ 5 ᱫᱤᱱ ᱜᱮ ᱟᱵᱚ ᱵᱚᱱ ᱥᱚᱦᱨᱟᱭᱚᱜ ᱠᱟᱱᱟ, 5 ᱫᱤᱱ ᱟᱵᱚᱣᱟᱜ ᱥᱚᱢᱚᱭ ᱪᱟᱞᱟᱜ ᱠᱟᱱᱟ, ᱩᱱ ᱦᱤᱞᱳᱜ ᱫᱚ ᱟᱵᱚ ᱵᱟᱵᱚᱱ ᱠᱟᱹᱢᱤᱭᱮᱫᱼᱟ᱾ ᱡᱩᱫᱤ ᱡᱟᱦᱟᱸᱭ 500 ᱴᱟᱠᱟ ᱠᱟᱛᱮ ᱰᱮᱞᱤ ᱨᱳᱡᱽᱜᱟᱨᱮᱫ ᱛᱟᱦᱮᱸᱫ, ᱩᱱᱤ 500 ᱴᱟᱠᱟ ᱠᱟᱛᱮ ᱨᱳᱡᱽᱜᱟᱨ ᱪᱟᱞᱟᱜ ᱠᱟᱱ ᱛᱟᱭᱟ, 2500 ᱴᱟᱠᱟ ᱪᱟᱞᱟᱜ ᱠᱟᱱ ᱛᱟᱭᱟ᱾ ᱟᱨ ᱚᱲᱟᱜ ᱥᱮᱫ ᱠᱷᱚᱨᱪᱟ ᱢᱟ ᱢᱮᱱᱟᱜ ᱛᱟᱭ ᱜᱮ, ᱪᱮᱫᱟᱜ ᱥᱮ ᱥᱚᱦᱨᱟᱭ ᱠᱟᱱᱟ, ᱠᱷᱚᱨᱪᱟ ᱞᱟᱹᱠᱛᱤ ᱠᱟᱱ ᱜᱮᱭᱟ, ᱟᱵᱚᱣᱟᱜ ᱯᱚᱨᱚᱵᱽ ᱠᱟᱱᱟ, ᱠᱤᱪᱨᱤᱡ ᱠᱷᱟᱹᱰᱩᱣᱟᱹᱜ ᱦᱟᱛᱟᱣ ᱞᱟᱹᱠᱛᱤ ᱠᱟᱱ ᱜᱮᱭᱟ, ᱡᱚᱢ ᱧᱩ ᱞᱟᱹᱠᱛᱤ ᱠᱟᱱ ᱜᱮᱭᱟ, ᱥᱟᱱᱟᱢᱟᱜ ᱠᱷᱚᱨᱪᱟ ᱞᱟᱹᱠᱛᱤ ᱠᱟᱱ ᱜᱮᱭᱟ᱾ ᱟᱫᱚ ᱢᱮᱱᱠᱷᱟᱱ ᱚᱱᱟ 5 ᱫᱤᱱ ᱫᱚ ᱟᱵᱚ ᱫᱚ ᱵᱟᱵᱚᱱ ᱠᱟᱹᱢᱤ ᱫᱟᱲᱮᱭᱟᱜ ᱠᱟᱱᱟ, ᱪᱮᱫᱟᱜ ᱥᱮ ᱥᱚᱦᱨᱟᱭᱚᱜ ᱠᱟᱱᱟ ᱵᱚᱱ᱾ ᱛᱚ ᱩᱱ ᱡᱚᱠᱷᱚᱱ ᱩᱱᱠᱩ ᱫᱤᱠᱩ ᱪᱮᱫ ᱠᱚ ᱪᱤᱠᱟᱹᱭᱮᱫᱟ? ᱟᱠᱚ ᱢᱚᱱᱮ ᱞᱟᱜᱟᱣ ᱠᱟᱛᱮ ᱠᱚ ᱠᱟᱹᱢᱤ ᱡᱚᱝ ᱠᱟᱱᱟ ᱟᱨ 2500 ᱴᱟᱠᱟ ᱩᱱ ᱡᱚᱠᱷᱚᱱ ᱠᱚ ᱠᱟᱢᱟᱣᱮᱫᱼᱟ ᱟᱨ ᱠᱷᱚᱨᱪᱟ ᱦᱚᱸ ᱵᱟᱠᱚ ᱠᱷᱚᱨᱪᱟᱭᱟ᱾ ᱛᱚᱵᱮ ᱩᱱ ᱡᱚᱠᱷᱚᱱ ᱟᱵᱚ ᱵᱚᱱ ᱯᱚᱨᱚᱵᱽ ᱮᱱᱟ, ᱩᱱᱠᱩ ᱩᱠᱩᱨ ᱠᱚ ᱦᱩᱫᱤᱥ ᱞᱮᱫᱟ ᱟᱞᱮ ᱫᱚ ᱪᱮᱫ ᱞᱮ ᱪᱤᱠᱟᱹᱭᱟ? ᱵᱟᱝ ᱫᱚ ᱩᱱᱠᱩ ᱨᱮᱱ ᱜᱤᱫᱽᱨᱟᱹ ᱟᱡ ᱵᱟᱵᱟᱭ ᱠᱩᱞᱤ ᱞᱮᱫᱮᱭᱟ, ᱵᱟᱝ ᱫᱚ ᱢᱤᱫᱴᱮᱱ ᱮᱴᱟᱜ ᱯᱚᱨᱤᱵᱟᱨ ᱨᱮᱱ ᱦᱚᱲ ᱱᱚᱣᱟ ᱯᱚᱨᱤᱵᱟᱨ ᱨᱮᱱᱮ ᱠᱩᱞᱤ ᱞᱮᱫᱮᱭᱟ, ᱵᱟᱝ ᱫᱚ ᱢᱤᱫᱴᱮᱱ ᱥᱤᱠᱠᱷᱤᱛ ᱦᱚᱲ ᱠᱚ ᱠᱩᱞᱤ ᱞᱮᱫᱮᱭᱟ᱾ ᱮᱦᱳ, ᱩᱱᱠᱩ ᱢᱟᱪᱚ ᱱᱩᱠᱩ ᱜᱟᱹᱭ ᱰᱟᱹᱝᱨᱤ ᱫᱮᱵᱟ ᱥᱮᱵᱟ ᱞᱟᱹᱜᱤᱫ, ᱜᱳᱢᱟᱛᱟ ᱫᱮᱵᱟ ᱥᱮᱵᱟ ᱞᱟᱹᱜᱤᱫ ᱥᱚᱦᱨᱟᱭ ᱯᱚᱨᱚᱵᱽ ᱠᱚ ᱢᱟᱱᱟᱣᱮᱫ ᱟᱹᱫᱤᱵᱟᱹᱥᱤ, ᱛᱚᱵᱮ ᱟᱵᱚ ᱫᱚ ᱪᱮᱫ ᱵᱚᱱ ᱪᱤᱠᱟᱹᱭᱟ? ᱚᱱᱟ ᱫᱚ ᱵᱟᱠᱚ ᱠᱩᱠᱞᱤ ᱞᱮᱱᱟ᱾ ᱟᱨ ᱩᱱᱠᱩ ᱟᱠᱚᱣᱟᱜ ᱠᱟᱹᱢᱤ ᱛᱚᱸᱜᱮ ᱜᱮᱠᱚ ᱫᱚᱦᱚ ᱠᱮᱫᱟ, ᱪᱮᱫᱟᱜ ᱥᱮ ᱩᱱᱠᱩ ᱠᱚ ᱢᱮᱱ ᱮᱫᱟ, ᱵᱷᱟᱞᱮ ᱜᱟᱹᱭ ᱰᱟᱝᱨᱟ ᱫᱮᱵᱟ ᱥᱮᱵᱟ ᱞᱟᱹᱜᱤᱫ ᱠᱟᱱᱟ ᱥᱚᱦᱨᱟᱭ ᱯᱚᱨᱚᱵᱽ, ᱢᱮᱱᱠᱷᱟᱱ ᱟᱵᱚᱣᱟᱜ ᱛᱚ ᱵᱟᱝ ᱠᱟᱱᱟ᱾ ᱟᱵᱚ ᱮᱴᱟᱜ ᱦᱚᱨᱟ ᱛᱮᱵᱚᱱ ᱫᱮᱵᱟ ᱥᱮᱵᱟ ᱠᱚᱣᱟ, ᱟᱵᱚᱣᱟᱜ ᱫᱚ ᱵᱟᱝ ᱠᱟᱱᱟ᱾ ᱚᱱᱟᱛᱮ ᱟᱵᱚ ᱫᱚ ᱵᱟᱵᱚᱱ ᱢᱟᱱᱟᱣᱟ᱾ ᱟᱨ ᱩᱱᱠᱩ ᱠᱟᱹᱢᱤ ᱨᱮᱜᱮ ᱠᱚ ᱛᱟᱦᱮᱸᱭᱮᱱᱟ᱾ ᱛᱚᱵᱮ ᱩᱱᱤ ᱱᱟᱥᱮ ᱱᱟᱥᱮ ᱩᱱᱤ ᱫᱟᱫᱟ ᱦᱚᱲ ᱡᱚᱵᱟᱵᱮ ᱧᱟᱢ ᱠᱮᱜᱼᱟ, ᱢᱮᱱᱫᱟ, "ᱵᱟ, ᱱᱚᱣᱟ ᱫᱚ ᱴᱷᱤᱠ ᱜᱮᱢ ᱢᱮᱱᱮᱜᱼᱟ᱾" ᱛᱚᱵᱮ ᱤᱧ ᱥᱟᱱᱟᱢ ᱦᱚᱲ ᱴᱷᱮᱱ ᱱᱚᱣᱟ ᱠᱟᱛᱷᱟ ᱜᱮ ᱢᱮᱱ ᱥᱟᱱᱟᱭᱤᱧᱟᱹ ᱡᱮ ᱡᱚᱠᱷᱚᱱ ᱟᱵᱚ ᱥᱚᱦᱨᱟᱭ ᱵᱚ ᱢᱟᱱᱟᱣᱮᱜᱼᱟ, ᱛᱚᱠᱷᱚᱱ, ᱪᱮᱫᱟᱜ ᱥᱮ ᱱᱚᱣᱟ ᱫᱚ ᱜᱳ ᱢᱟᱛᱟᱣᱟᱜ ᱯᱚᱨᱚᱵᱽ ᱠᱟᱱᱟ, ᱟᱵᱚ ᱨᱮᱱ ᱠᱚ ᱢᱮᱱ ᱛᱟᱦᱮᱱᱟ ᱥᱮ ᱯᱮᱯᱟᱨ ᱠᱚᱨᱮ ᱦᱚᱸ ᱠᱚ ᱱᱚᱣᱟ ᱠᱚ ᱚᱞ ᱛᱟᱦᱮᱱᱟ, ᱪᱮᱫᱟᱜ ᱟᱵᱚ ᱵᱚᱱ ᱞᱟᱹᱭ ᱛᱟᱦᱮᱱᱟ ᱡᱮ ᱰᱟᱝᱨᱟ ᱞᱮ ᱠᱷᱩᱱᱴᱟᱹᱣ ᱠᱚ ᱛᱟᱦᱮᱱᱟ, ᱠᱟᱰᱟ ᱞᱮ ᱠᱷᱩᱱᱴᱟᱹᱣ ᱠᱚ ᱛᱟᱦᱮᱱᱟ, ᱥᱟᱶᱛᱮ ᱜᱟᱹᱭ ᱰᱟᱹᱝᱨᱤ ᱥᱩᱱᱩᱢ ᱞᱮ ᱚᱡᱚᱜ ᱟᱠᱚᱣᱟ ᱟᱨ ᱞᱮ ᱫᱮᱵᱟ ᱥᱮᱵᱟ ᱠᱚᱣᱟ᱾ ᱱᱚᱣᱟ ᱫᱚ ᱟᱞᱮᱭᱟᱜ ᱜᱟᱹᱭ ᱰᱟᱝᱨᱟ ᱥᱮᱵᱟ ᱡᱚᱛᱚᱱ ᱨᱮᱱᱟᱜ ᱯᱚᱨᱚᱵᱽ ᱠᱟᱱᱟ᱾ ᱛᱚᱠᱷᱚᱱ ᱩᱱᱠᱩ ᱫᱚ ᱚᱱᱟ ᱫᱚ ᱵᱟᱠᱚ ᱵᱷᱮᱞᱩ ᱛᱟᱵᱚᱱᱟ ᱟᱵᱚᱣᱟᱜ ᱠᱟᱛᱷᱟ᱾ ᱟᱨᱮ, ᱟᱯᱮ ᱡᱟᱦᱟᱱᱟᱜ ᱜᱮᱯᱮ ᱪᱤᱠᱟᱹᱭᱟ, ᱟᱯᱮ ᱢᱟᱹᱡᱷᱤ, ᱟᱯᱮ ᱟᱹᱫᱤᱵᱟᱹᱥᱤ ᱡᱟᱦᱟᱱᱟᱜ ᱜᱮᱯᱮ ᱪᱤᱠᱟᱹᱭᱟ, ᱟᱞᱮ ᱫᱚ ᱵᱟᱝ ᱠᱟᱱ ᱛᱟᱞᱮᱭᱟ, ᱟᱞᱮ ᱫᱚᱞᱮ ᱠᱟᱹᱢᱤ ᱡᱚᱝᱟ᱾ ᱟᱨ ᱯᱩᱨᱟᱹ ᱠᱚ ᱠᱟᱹᱢᱤ ᱡᱚᱝ ᱠᱟᱱᱟ᱾ ᱟᱨ ᱟᱵᱚ ᱫᱚ ᱪᱮᱫ ᱵᱚ ᱪᱤᱠᱟᱹᱭᱮᱫᱼᱟ? ᱩᱱᱠᱩᱣᱟᱜ ᱡᱟᱦᱟᱸ ᱥᱚᱨᱚᱥᱚᱛᱤ ᱯᱩᱡᱟᱹ ᱠᱟᱱᱟ, ᱚᱱᱟ ᱡᱚᱠᱷᱚᱱ ᱠᱚ ᱢᱮᱱᱮᱫᱼᱟ ᱡᱮ ᱜᱮᱭᱟᱱ ᱠᱤ ᱫᱮᱵᱤ ᱠᱟᱱᱟᱭ, ᱛᱚᱠᱷᱚᱱ ᱫᱚ ᱟᱵᱚ ᱫᱚ ᱮᱠᱫᱚᱢ ᱠᱷᱩᱵ ᱢᱚᱱᱮᱨᱮ, ᱵᱚᱦᱚᱜ ᱨᱮ ᱴᱮᱱᱥᱮᱱ ᱵᱚ ᱦᱟᱛᱟᱣ ᱮᱫᱟ, ᱜᱮᱭᱟᱱ ᱠᱤ ᱫᱮᱵᱤ ᱠᱟᱱᱟᱭ, ᱟᱵᱚ ᱫᱚ ᱢᱟᱱᱟᱣ ᱞᱟᱹᱠᱛᱤ ᱠᱟᱱ ᱛᱟᱵᱚᱱᱟ᱾ ᱟᱨ 5 ᱫᱤᱱ ᱩᱱ ᱨᱮᱦᱚᱸ ᱵᱚᱱ ᱰᱤᱥᱴᱟᱵ ᱮᱫᱼᱟ, 5 ᱫᱤᱱ ᱩᱱ ᱨᱮᱦᱚᱸ ᱵᱚᱱ ᱵᱮᱨᱵᱟᱫᱮᱜᱼᱟ᱾ ᱟᱨ ᱤᱧ ᱧᱮᱞ ᱟᱠᱟᱫ ᱟᱹᱧ ᱡᱮ ᱛᱤᱱᱟᱹᱜ ᱫᱤᱠᱩ ᱠᱚ ᱵᱮᱨᱵᱟᱫᱮᱜᱼᱟ ᱥᱚᱢᱚᱭ, ᱚᱱᱟ ᱠᱷᱚᱡ ᱡᱟᱹᱥᱛᱤ ᱟᱵᱚ ᱵᱚ ᱵᱮᱨᱵᱟᱫᱮᱜᱼᱟ᱾ ᱟᱵᱚ ᱥᱯᱳᱨᱴ ᱠᱷᱮᱞᱟ ᱵᱚ ᱫᱚᱦᱚᱭᱮᱫᱼᱟ, ᱟᱵᱚ ᱯᱷᱩᱴᱵᱚᱞ ᱠᱷᱮᱞᱟ ᱵᱚ ᱫᱚᱦᱚᱭᱮᱫᱼᱟ ᱚᱱᱟ ᱧᱩᱛᱩᱢ ᱛᱮ, ᱟᱨ 5 ᱫᱤᱱ ᱵᱚᱫᱚᱞ ᱛᱮ ᱟᱵᱚ 10 ᱫᱤᱱ ᱵᱚ ᱵᱮᱨᱵᱟᱫᱮᱜᱼᱟ᱾ ᱛᱚᱵᱮ ᱱᱚᱰᱮ ᱢᱤᱫᱴᱮᱱ ᱠᱩᱠᱞᱤ ᱡᱟᱱᱟᱢᱚᱜ ᱠᱟᱱᱟ, ᱥᱮ ᱱᱚᱰᱮ ᱢᱤᱫᱴᱮᱱ ᱛᱚᱨᱠ ᱥᱮ ᱢᱤᱫᱴᱮᱱ ᱱᱚᱰᱮ ᱠᱟᱛᱷᱟ ᱦᱩᱭᱩᱜ ᱠᱟᱱᱟ ᱡᱮ ᱟᱵᱚ ᱫᱚ ᱱᱚᱣᱟ ᱠᱷᱟᱹᱛᱤᱨ ᱛᱮᱜᱮ ᱯᱟᱞᱮ ᱵᱚᱱ ᱨᱮᱸᱜᱮᱡ ᱤᱫᱤᱜ ᱠᱟᱱᱟ᱾ ᱟᱢ ᱫᱚ 5 ᱫᱤᱱ ᱩᱱᱠᱩᱣᱟᱜ ᱯᱚᱨᱚᱵᱽ ᱦᱚᱸᱢ ᱢᱟᱱᱟᱣ ᱠᱮᱫᱟ ᱟᱨ 5 ᱫᱤᱱ ᱟᱢᱟᱜ ᱯᱚᱨᱚᱵᱽ ᱦᱚᱸᱢ ᱢᱟᱱᱟᱣ ᱠᱮᱫᱟ᱾ ᱛᱚᱵᱮ 5 ᱫᱤᱱ ᱟᱨ 5 ᱫᱤᱱ, 10 ᱫᱤᱱ ᱟᱢ ᱠᱟᱹᱢᱤᱢ ᱠᱷᱤᱞᱟᱹᱯ ᱠᱮᱫᱟ᱾ ᱛᱚᱵᱮ 10 ᱫᱤᱱ ᱨᱮᱱᱟᱜ ᱦᱟᱹᱡᱨᱤ ᱦᱩᱭᱩᱜ ᱠᱟᱱᱟ 5000 ᱴᱟᱠᱟ᱾ ᱟᱨ ᱩᱱᱤ ᱫᱚ 5 ᱫᱤᱱ ᱜᱮ ᱠᱷᱤᱞᱟᱹᱯ ᱠᱮᱫᱟ, ᱟᱢᱟᱜ ᱨᱮᱢᱟ ᱵᱟᱭ ᱢᱟᱱᱟᱣ ᱞᱮᱫ᱾ ᱟᱢ ᱦᱤᱞᱳᱜ ᱢᱟ ᱩᱱᱤ ᱢᱟ ᱵᱟᱭ ᱢᱟᱱᱟᱣ ᱞᱮᱫ, ᱩᱱᱤ ᱢᱟ ᱩᱱ ᱦᱤᱞᱳᱜ ᱢᱟ ᱠᱟᱹᱢᱤ ᱡᱚᱝ ᱠᱟᱱᱟᱭ᱾ ᱛᱚ 2500 ᱴᱟᱠᱟ ᱛᱮ ᱩᱱᱤ ᱢᱟᱲᱟᱝ ᱮᱱᱟ, ᱟᱢ ᱠᱷᱚᱡ ᱮ ᱥᱮᱬᱟ ᱛᱮ ᱪᱟᱞᱟᱣ ᱮᱱᱟ, ᱞᱟᱦᱟ ᱥᱮᱫ ᱪᱟᱞᱟᱣ ᱮᱱᱟ᱾ 2500 ᱴᱟᱠᱟ ᱩᱱᱤᱭ ᱠᱟᱢᱟᱣ ᱠᱮᱫᱟ, ᱟᱨ ᱟᱢ ᱢᱟ ᱩᱱ ᱨᱮᱦᱚᱸ ᱠᱷᱚᱨᱪᱟᱭᱮᱱ ᱛᱟᱢᱟ 10,000 ᱴᱟᱠᱟ ᱥᱚᱦᱨᱟᱭ ᱨᱮᱦᱚᱸ, ᱟᱨ ᱱᱚᱣᱟ ᱨᱮᱦᱚᱸ 10,000 ᱴᱟᱠᱟᱢ ᱠᱷᱚᱨᱪᱟ ᱠᱮᱫᱟ᱾ ᱛᱚ 20,000, 20,000 ᱟᱨ 5000, 25,000 ᱴᱟᱠᱟᱢ ᱠᱷᱚᱨᱪᱟ ᱠᱮᱫᱟ᱾ ᱢᱮᱱᱠᱷᱟᱱ ᱚᱱᱟ ᱡᱟᱭᱜᱟ ᱨᱮ ᱩᱱᱤ ᱫᱚ ᱢᱟᱛᱨᱚ ᱟᱭᱟᱜ ᱯᱚᱨᱚᱵᱽ ᱨᱮ ᱡᱩᱫᱤᱢ ᱞᱮᱠᱷᱟ ᱞᱮᱠᱷᱟᱡ 10,000, ᱢᱮᱱᱠᱷᱟᱱ ᱩᱱᱟᱹᱜ ᱦᱚᱸ ᱵᱟᱠᱚ ᱠᱷᱚᱨᱪᱟᱭᱟ, 10,000 ᱟᱨ ᱱᱚᱛᱮ 2500 ᱡᱟᱦᱟᱸ ᱵᱟᱭ ᱠᱟᱹᱢᱤ ᱞᱮᱫ, ᱢᱟᱱᱮ ᱩᱱᱤ ᱫᱚ 1250 ᱛᱮᱜᱮ, 12,500 ᱠᱷᱚᱨᱪᱟ ᱠᱮᱫᱟᱭ, ᱵᱩᱡᱷᱟᱹᱣ ᱠᱟᱢ, ᱠᱟᱹᱢᱤ ᱰᱤᱥᱴᱟᱵᱽ ᱞᱟᱹᱭᱛᱮ᱾ ᱟᱨ ᱟᱢ ᱫᱚ ᱠᱷᱚᱨᱪᱟ ᱠᱮᱫᱟᱢ 25,000 ᱴᱟᱠᱟ᱾ ᱛᱚ ᱱᱮᱸᱰᱮ ᱜᱮ ᱢᱟ ᱟᱢ ᱨᱮᱸᱜᱮᱡ ᱮᱱ᱾ ᱟᱫᱚ ᱵᱚ ᱢᱮᱱᱫᱟ ᱫᱤᱠᱩ ᱠᱷᱚᱡ ᱪᱮᱫᱟᱜ ᱵᱚ ᱨᱮᱸᱜᱮᱡᱚᱜ ᱠᱟᱱᱟ? ᱫᱤᱠᱩ ᱠᱷᱚᱡ ᱫᱚ ᱱᱚᱣᱟ ᱠᱷᱟᱹᱛᱤᱨ ᱛᱮᱵᱚ ᱨᱮᱸᱜᱮᱡᱚᱜ ᱠᱟᱱᱟ᱾ ᱚᱱᱠᱟ ᱜᱮ ᱵᱤᱥᱠᱚᱨᱢᱟ ᱯᱩᱡᱟᱹ ᱨᱮ, ᱵᱤᱥᱠᱚᱨᱢᱟ ᱟᱠᱚᱣᱟᱜ ᱯᱩᱡᱟᱹ ᱠᱟᱱᱟ, ᱟᱨ ᱚᱱᱟᱨᱮ ᱩᱱ ᱦᱤᱞᱳᱜ ᱢᱤᱫ ᱫᱤᱱ ᱟᱵᱚ ᱥᱚᱢᱚᱭ ᱵᱚᱱ ᱰᱤᱥᱴᱟᱵᱽ ᱠᱟᱜᱼᱟ, ᱩᱱ ᱦᱤᱞᱳᱜ ᱵᱟᱵᱚᱱ ᱠᱟᱹᱢᱤ ᱠᱮᱫ ᱜᱮ, ᱵᱟᱵᱚᱱ ᱠᱟᱹᱢᱤᱭᱟ᱾ ᱛᱚᱵᱮ ᱩᱱ ᱦᱤᱞᱳᱜ 500 ᱴᱟᱠᱟ, ᱩᱱ ᱦᱤᱞᱳᱜ ᱡᱟᱦᱟᱸ ᱦᱟᱹᱡᱨᱤ, ᱚᱱᱟ ᱪᱟᱞᱟᱣᱮᱱ ᱛᱟᱵᱚᱱ ᱜᱮ᱾ ᱟᱨ ᱫᱚᱥᱟᱨ ᱦᱤᱞᱳᱜ ᱡᱩᱫᱤ ᱡᱟᱦᱟᱱᱟᱜ ᱛᱟᱦᱮᱱᱟ ᱟᱵᱚᱣᱟᱜ ᱯᱚᱨᱚᱵᱽ, ᱡᱟᱦᱟᱸ ᱡᱟᱦᱮᱨ ᱛᱷᱟᱱ ᱨᱮ ᱢᱟᱱ ᱡᱩᱫᱤ ᱛᱟᱦᱮᱱᱟ, ᱡᱟᱱᱛᱷᱟᱲ ᱛᱟᱦᱮᱱᱟ ᱥᱮ ᱦᱟᱹᱨᱭᱟᱹᱲᱤ ᱛᱟᱦᱮᱱᱟ, ᱩᱱ ᱦᱤᱞᱳᱜ ᱫᱚ ᱫᱤᱠᱩ ᱫᱚ ᱢᱤᱫᱴᱮᱱ ᱦᱚᱸ ᱚᱸᱰᱮ ᱵᱟᱠᱚ ᱦᱤᱡᱩᱜᱼᱟ᱾ ᱟᱨ ᱩᱱ ᱦᱤᱞᱳᱜ ᱫᱚ ᱩᱱᱠᱩ ᱠᱚ ᱠᱟᱹᱢᱤ ᱡᱚᱝᱟ᱾ ᱛᱚ ᱚᱸᱰᱮ ᱜᱮ ᱢᱟ 500 ᱴᱟᱠᱟ ᱨᱮᱱᱟᱜ ᱟᱵᱮᱱᱟᱜ ᱰᱤᱯᱷᱟᱨᱮᱱᱥ ᱦᱩᱭᱱᱟ᱾ ᱟᱢ ᱫᱚ ᱩᱱᱠᱩᱣᱟᱜ ᱨᱮᱦᱚᱸᱢ ᱰᱤᱥᱴᱟᱵᱽ ᱠᱮᱜᱼᱟ, ᱢᱟᱱᱮ 1000 ᱴᱟᱠᱟ ᱟᱢ ᱵᱟᱢ ᱠᱟᱢᱟᱣ ᱞᱮᱜᱼᱟ, ᱟᱨ ᱩᱱᱤ ᱢᱟᱛᱨᱚ 500 ᱴᱟᱠᱟ ᱜᱮ ᱟᱭᱟᱜ ᱯᱚᱨᱚᱵᱽ ᱦᱤᱞᱳᱜ ᱵᱟᱭ ᱠᱟᱢᱟᱣ ᱞᱮᱜᱼᱟ, ᱟᱨ 500 ᱴᱟᱠᱟ ᱫᱚ ᱟᱡ ᱟᱢ ᱠᱷᱚᱡ ᱡᱟᱹᱥᱛᱤᱭ ᱠᱟᱢᱟᱣ ᱡᱚᱝ ᱠᱟᱱᱟ᱾ ᱚᱱᱠᱟᱜᱮ ᱱᱚᱣᱟ ᱫᱟᱸᱥᱟᱭ ᱟᱨ ᱫᱩᱨᱜᱟᱹ ᱯᱩᱡᱟᱹ᱾ ᱫᱟᱸᱥᱟᱭ ᱨᱮ ᱟᱵᱚ ᱫᱤᱥᱚᱢ ᱫᱟᱬᱟᱱ ᱵᱚ ᱪᱟᱞᱟᱜ ᱠᱟᱱᱟ, ᱟᱨ ᱢᱤᱫ ᱵᱟᱨ ᱦᱚᱲ ᱫᱚ ᱱᱚᱣᱟ ᱠᱚ ᱢᱮᱱᱛᱮ ᱫᱟᱸᱥᱟᱭ ᱟᱨ ᱫᱩᱨᱜᱟᱹ ᱯᱩᱡᱟᱹ ᱫᱚ ᱢᱤᱫ ᱜᱮᱭᱟ, ᱢᱮᱱᱠᱷᱟᱱ ᱢᱤᱫ ᱫᱚ ᱵᱟᱹᱱᱩᱜᱼᱟ, ᱵᱟᱱᱟᱨ ᱵᱷᱮᱜᱟᱨ ᱵᱷᱮᱜᱟᱨ ᱜᱮ᱾ ᱫᱟᱸᱥᱟᱭ ᱨᱮᱫᱚ ᱛᱤᱥ ᱦᱚᱸ ᱟᱵᱚ ᱫᱚ ᱢᱩᱨᱛᱤ ᱫᱚ ᱵᱟᱵᱚᱱ ᱯᱩᱡᱟᱹ ᱠᱚᱣᱟ, ᱟᱨ ᱫᱩᱨᱜᱟᱹ ᱯᱩᱡᱟᱹ ᱨᱮᱫᱚ ᱩᱱᱠᱩ ᱢᱩᱨᱛᱤ ᱠᱚ ᱯᱩᱡᱟᱹ ᱠᱚᱣᱟ᱾ ᱛᱚᱵᱮ ᱟᱢ ᱫᱚ ᱫᱟᱸᱥᱟᱭ ᱫᱟᱬᱟᱱ ᱨᱮᱦᱚᱸ 3 ᱫᱤᱱᱮᱢ ᱰᱤᱥᱴᱟᱵᱽ ᱠᱮᱜᱼᱟ, ᱟᱨ ᱩᱱᱤᱭᱟᱜ ᱫᱩᱨᱜᱟᱹ ᱯᱩᱡᱟᱹ ᱧᱮᱞ ᱨᱮᱦᱚᱸ 3 ᱫᱤᱱᱮᱢ ᱰᱤᱥᱴᱟᱵᱽ ᱠᱮᱜᱼᱟ᱾ ᱩᱱᱤ ᱫᱚ ᱫᱟᱸᱥᱟᱭ ᱫᱚ ᱵᱟᱭ ᱫᱟᱬᱟ ᱞᱮᱜᱼᱟ, ᱛᱚ ᱩᱱᱤ ᱫᱚ 500 ᱴᱟᱠᱟ ᱠᱟᱛᱮ ᱡᱩᱫᱤ ᱩᱱᱤ ᱦᱟᱹᱡᱨᱤ ᱠᱟᱱ ᱛᱟᱭᱟ, ᱛᱚ 1500 ᱴᱟᱠᱟ ᱩᱱᱤ ᱫᱚᱭ ᱠᱟᱢᱟᱣ ᱡᱚᱝ ᱠᱟᱱᱟ᱾ ᱟᱨ ᱟᱢ ᱫᱚ ᱚᱸᱰᱮ 1500 ᱴᱟᱠᱟ ᱵᱟᱢ ᱠᱟᱢᱟᱣ ᱞᱮᱜᱼᱟ, ᱩᱱᱤᱭᱟᱜ ᱯᱚᱨᱚᱵᱽ ᱨᱮᱦᱚᱸ ᱵᱟᱢ ᱠᱟᱢᱟᱣ ᱞᱮᱜᱼᱟ 1500 ᱴᱟᱠᱟ, ᱟᱨ ᱟᱢᱟᱜ ᱯᱚᱨᱚᱵᱽ ᱨᱮᱦᱚᱸ, ᱢᱟᱱᱮ ᱟᱢ ᱫᱚ ᱞᱚᱥ ᱦᱩᱭᱮᱱ ᱛᱟᱢᱟ 3000 ᱴᱟᱠᱟ, ᱟᱨ ᱩᱱᱤ ᱫᱚ ᱢᱟᱛᱨᱚ 1500 ᱴᱟᱠᱟ᱾ ᱛᱚ ᱚᱸᱰᱮ ᱜᱮ 1500 ᱴᱟᱠᱟ ᱟᱢ ᱠᱷᱚᱱ ᱡᱟᱹᱥᱛᱤᱭᱮᱱᱟ, ᱩᱱᱤ ᱫᱚ ᱞᱟᱦᱟ ᱥᱮᱫ ᱪᱟᱞᱟᱣ ᱮᱱᱟ᱾ ᱟᱨ ᱚᱱᱟ ᱥᱟᱶᱛᱮ ᱠᱷᱚᱨᱪᱟ ᱢᱟ ᱢᱮᱱᱟᱜ ᱜᱮ᱾ ᱛᱚᱵᱮ ᱱᱚᱜᱼᱚ ᱱᱚᱝᱠᱟ ᱩᱱᱤ ᱠᱷᱚᱱ ᱟᱢᱮᱢ ᱛᱟᱭᱚᱢ ᱤᱫᱤᱭᱮᱱᱟ᱾ ᱚᱱᱠᱟ ᱜᱮ ᱟᱨᱦᱚᱸ ᱨᱟᱠᱷᱟ ᱵᱚᱱᱫᱷᱚᱱ ᱦᱤᱞᱳᱜ, ᱨᱟᱠᱷᱟ ᱵᱚᱱᱫᱷᱚᱱ ᱦᱤᱞᱳᱜ ᱩᱱᱤᱭᱟᱜ ᱯᱚᱨᱚᱵᱽ ᱠᱟᱱᱟ, ᱩᱱ ᱦᱤᱞᱳᱜ ᱟᱢ ᱥᱚᱢᱚᱭᱮᱢ ᱵᱮᱨᱵᱟᱫ ᱠᱮᱫ ᱜᱮ᱾ ᱚᱱᱟ ᱞᱮᱠᱟ ᱵᱟᱦᱟ ᱨᱮ ᱟᱢ 2 ᱫᱤᱱ ᱟᱢᱮᱢ ᱮᱱᱮᱡ ᱥᱮᱨᱮᱧ ᱠᱮᱜᱼᱟ, 3 ᱫᱤᱱ ᱟᱢ ᱵᱟᱦᱟ ᱨᱮ ᱟᱢᱟᱜ ᱯᱚᱨᱚᱵᱮᱢ ᱢᱟᱱᱟᱣ ᱠᱮᱜᱼᱟ, ᱟᱨᱦᱚᱸ ᱩᱱᱠᱩᱣᱟᱜ ᱦᱳᱞᱤ ᱨᱮ ᱟᱨᱦᱚᱸ 3 ᱫᱤᱱᱮᱢ ᱢᱟᱱᱟᱣ ᱠᱮᱜᱼᱟ᱾ ᱛᱚᱵᱮ ᱟᱢ ᱢᱟ, ᱟᱢ ᱡᱟᱦᱟᱸ ᱡᱟᱭᱜᱟ ᱨᱮ ᱟᱢ 5000 ᱴᱟᱠᱟᱢ ᱠᱷᱚᱨᱪᱟᱭᱮᱫᱟ, ᱩᱱᱤ ᱫᱚ 2500 ᱴᱟᱠᱟᱭ ᱠᱷᱚᱨᱪᱟᱭᱟ᱾ ᱚᱱᱟ ᱥᱟᱶᱛᱮ ᱟᱢ ᱡᱟᱦᱟᱸ ᱡᱟᱭᱜᱟ ᱨᱮ ᱟᱢ 6 ᱫᱤᱱ ᱨᱮᱱᱟᱜ ᱠᱟᱹᱢᱤᱢ ᱵᱟᱹᱜᱤᱭᱟᱜ ᱠᱟᱱᱟ, ᱩᱱᱤ 3 ᱫᱤᱱ ᱨᱮᱱᱟᱜ ᱜᱮ ᱠᱟᱹᱢᱤᱭᱟᱜ ᱠᱟᱱᱟ᱾ ᱛᱚ ᱚᱸᱰᱮ ᱜᱮ ᱢᱟ ᱩᱱᱤ ᱟᱵᱚ ᱠᱷᱚᱡ ᱞᱟᱦᱟᱭᱮᱱ᱾ ᱛᱚ ᱱᱚᱜᱼᱚ ᱱᱤᱭᱟᱹ ᱤᱭᱟᱹᱛᱮ ᱟᱵᱚ ᱵᱚᱱ ᱨᱮᱸᱜᱮᱡᱚᱜ ᱠᱟᱱᱟ᱾ ᱱᱚᱣᱟ ᱟᱹᱰᱤ ᱢᱟᱨᱟᱝ ᱢᱮᱴᱟᱨ ᱠᱟᱱᱟ, ᱱᱚᱣᱟ ᱫᱷᱮᱭᱟᱱ ᱦᱩᱭᱩᱜ ᱛᱟᱵᱚᱱᱟ᱾ ᱛᱚᱵᱮ ᱤᱧ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱢᱮᱱᱟ ᱡᱮ ᱩᱱᱠᱩ ᱡᱩᱫᱤ ᱠᱚ ᱥᱚᱨᱚᱥᱚᱛᱤ ᱯᱩᱡᱟᱹᱭᱟ, ᱛᱚ ᱟᱵᱚ ᱫᱚ ᱠᱟᱹᱢᱤ ᱡᱚᱝᱟ ᱵᱚᱱ, ᱢᱚᱡᱽ ᱛᱮᱵᱚᱱ ᱠᱟᱹᱢᱤ ᱡᱚᱝᱟ᱾ 5 ᱫᱤᱱ ᱡᱩᱫᱤ ᱩᱱᱠᱩ ᱥᱚᱨᱚᱥᱚᱛᱤ ᱯᱩᱡᱟᱹ ᱨᱮᱠᱚ ᱵᱮᱵᱚᱦᱟᱨᱟ, ᱟᱵᱚ 5 ᱫᱤᱱ ᱵᱚᱱ ᱠᱟᱹᱢᱤᱭᱟ ᱥᱚᱦᱨᱟᱭ ᱫᱤᱥᱟᱹ ᱠᱟᱛᱮ᱾ ᱥᱚᱦᱨᱟᱭ ᱨᱮ ᱪᱮᱫᱟᱜ ᱥᱮ ᱩᱱᱠᱩ 5 ᱫᱤᱱ ᱠᱚ ᱠᱟᱹᱢᱤ ᱟᱠᱟᱜᱼᱟ, 500 ᱠᱟᱛᱮ ᱡᱩᱫᱤ 2500 ᱴᱟᱠᱟ ᱩᱱᱠᱩ ᱠᱚ ᱠᱟᱢᱟᱣ ᱟᱠᱟᱜᱼᱟ, ᱟᱨ ᱟᱵᱚ ᱫᱚ ᱟᱵᱚᱣᱟᱜ ᱯᱚᱨᱚᱵᱽ ᱢᱟᱱᱟᱣ ᱛᱮ ᱵᱟᱵᱚᱱ ᱠᱟᱹᱢᱤ ᱫᱟᱲᱮ ᱟᱠᱟᱜᱼᱟ, ᱛᱚ ᱥᱚᱨᱚᱥᱚᱛᱤ ᱯᱩᱡᱟᱹ ᱵᱟᱵᱚᱱ ᱢᱟᱱᱟᱣᱟ᱾ ᱩᱱ ᱨᱮᱵᱚᱱ ᱠᱟᱹᱢᱤᱭᱟ, ᱟᱵᱚ ᱠᱟᱹᱢᱤ ᱡᱚᱝᱟ ᱵᱚᱱ ᱟᱨᱟᱢ ᱛᱮ᱾ 5 ᱫᱤᱱ ᱪᱮᱫ ᱵᱚᱱ ᱵᱮᱨᱵᱟᱫᱟ? 5 ᱫᱤᱱ ᱚᱱᱟ ᱥᱚᱦᱨᱟᱭ ᱨᱮᱱᱟᱜ ᱵᱚᱱ ᱢᱮᱠᱟᱯ ᱛᱟᱵᱚᱱᱟ ᱵᱚᱱ᱾ ᱛᱚᱵᱮ ᱚᱱᱟ ᱫᱚ ᱵᱟᱝ, ᱟᱵᱚ ᱦᱚᱸ ᱩᱱᱠᱩ ᱛᱟᱭᱚᱢ ᱛᱮᱜᱮ ᱵᱚᱱ ᱫᱟᱹᱲ ᱮᱫᱟ᱾ ᱛᱚᱵᱮ ᱚᱱᱟᱛᱮ ᱩᱱᱠᱩ ᱠᱷᱚᱡ ᱡᱟᱫᱟ ᱵᱚᱱ ᱨᱮᱸᱜᱮᱡ ᱤᱫᱤᱜ ᱠᱟᱱᱟ᱾ ᱟᱨ ᱢᱤᱫ ᱫᱤᱱ ᱦᱤᱞᱳᱜ ᱮᱠᱫᱚᱢ ᱵᱚᱱ, ᱚᱱᱮᱧ ᱢᱮᱱᱟ, ᱠᱷᱚᱞ ᱪᱟᱵᱟᱜ ᱟᱵᱚᱱ ᱟᱵᱚ ᱫᱚ᱾ ᱥᱚᱵ ᱪᱟᱵᱟᱜ ᱛᱟᱵᱚᱱᱟ, ᱚᱲᱟᱜ ᱫᱩᱣᱟᱹᱨ ᱥᱚᱵ ᱠᱤᱪᱷᱩ ᱪᱟᱵᱟᱜ ᱛᱟᱵᱚᱱᱟ᱾ ᱟᱵᱚᱣᱟᱜ ᱟᱹᱨᱤᱪᱟᱹᱞᱤ ᱢᱟ ᱪᱟᱵᱟᱜ ᱠᱟᱱ ᱜᱮ, ᱥᱟᱱᱟᱢ ᱠᱤᱪᱷᱩ ᱪᱟᱵᱟᱜ ᱛᱟᱵᱚᱱᱟ᱾ ᱚᱱᱟ ᱤᱭᱟᱹᱛᱮ ᱛᱷᱚᱲᱟ ᱫᱷᱮᱭᱟᱱ ᱮᱢ ᱯᱮ᱾ ᱟᱨ ᱟᱯᱮ ᱡᱟᱦᱟᱸᱭ ᱥᱟᱶᱛᱟ ᱥᱩᱥᱟᱹᱨᱤᱭᱟᱹ ᱠᱟᱱᱟ ᱯᱮ, ᱥᱟᱶᱛᱟ ᱥᱤᱠᱟᱹᱨᱤᱭᱟᱹ ᱠᱟᱱᱟ ᱯᱮ, ᱟᱯᱮ ᱦᱚᱸ ᱛᱷᱚᱲᱟ ᱦᱩᱫᱤᱥ ᱛᱟᱵᱚᱱ ᱯᱮ ᱡᱮ ᱱᱚᱣᱟ ᱫᱚ ᱪᱮᱫ ᱠᱟᱱᱟ᱾ ᱟᱨ ᱥᱚᱨᱚᱥᱚᱛᱤ ᱡᱩᱫᱤ ᱜᱮᱭᱟᱱ ᱠᱤ ᱫᱮᱵᱤ ᱠᱟᱱᱟᱭ, ᱟᱨ ᱥᱚᱨᱚᱥᱚᱛᱤ ᱢᱮᱱ ᱮᱫᱟ ᱠᱚ ᱡᱩᱫᱤ ᱥᱚᱨᱚᱥᱚᱛᱤ ᱡᱩᱫᱤ ᱵᱟᱢ ᱯᱩᱡᱟᱹ ᱞᱮᱠᱷᱟᱡ ᱜᱮᱭᱟᱱ ᱵᱟᱢ ᱧᱟᱢᱟ, ᱛᱟᱦᱞᱮ ᱵᱤᱫᱮᱥ ᱨᱮᱱ ᱢᱟ ᱩᱱᱠᱩ ᱢᱟ ᱥᱚᱨᱚᱥᱚᱛᱤ ᱯᱩᱡᱟᱹ ᱜᱮ ᱵᱟᱠᱚ ᱯᱩᱡᱟᱹ ᱟᱠᱟᱫ ᱱᱤᱛ ᱦᱟᱹᱵᱤᱡ᱾ ᱢᱮᱱᱠᱷᱟᱱ ᱡᱟᱦᱟᱸ ᱛᱤᱱᱟᱹᱜ ᱵᱤᱫᱽᱭᱩᱛ ᱵᱚᱞᱵ ᱵᱮᱱᱟᱣ ᱮᱱᱟ, ᱴᱮᱞᱤᱵᱷᱤᱡᱚᱱ ᱵᱮᱱᱟᱣ ᱟᱠᱟᱱᱟ, ᱢᱳᱵᱟᱭᱤᱞ ᱵᱮᱱᱟᱣ ᱮᱱᱟ, ᱡᱟᱦᱟᱸ ᱛᱤᱱᱟᱹᱜ ᱜᱮ ᱟᱵᱚ ᱵᱚᱱ ᱱᱤᱛ ᱵᱚᱱ ᱤᱭᱩᱡᱽ ᱮᱜᱼᱟ, ᱡᱟᱦᱟᱸ ᱛᱤᱱᱟᱹᱜ ᱜᱮᱵᱚᱱ ᱵᱮᱵᱚᱦᱟᱨᱮᱜᱼᱟ, ᱜᱩᱜᱚᱞ ᱠᱚ ᱵᱮᱱᱟᱣ ᱟᱠᱟᱜᱼᱟ, ᱦᱳᱣᱟᱴᱥᱮᱯ, ᱯᱷᱮᱥᱵᱩᱠ, ᱡᱟᱦᱟᱱᱟᱜ ᱜᱮᱠᱚ ᱵᱮᱱᱟᱣ ᱟᱠᱟᱜᱼᱟ, ᱥᱟᱱᱟᱢ ᱵᱤᱫᱮᱥ ᱨᱮᱱ ᱦᱚᱲ ᱠᱚ ᱵᱮᱱᱟᱣ ᱟᱠᱟᱜᱼᱟ᱾ ᱟᱢᱮᱨᱤᱠᱟ ᱨᱮᱱ, ᱟᱨ ᱠᱷᱟᱡ ᱵᱨᱤᱴᱮᱱ ᱨᱮᱱ ᱦᱚᱲ ᱠᱚ ᱵᱮᱱᱟᱣ ᱟᱠᱟᱜᱼᱟ, ᱟᱨ ᱠᱷᱟᱡ ᱪᱟᱭᱱᱟ ᱨᱮᱱ ᱦᱚᱲ ᱠᱚ ᱵᱮᱱᱟᱣ ᱟᱠᱟᱜᱼᱟ, ᱟᱨ ᱠᱷᱟᱡ ᱨᱩᱥ ᱨᱮᱱ ᱦᱚᱲ ᱠᱚ ᱵᱮᱱᱟᱣ ᱟᱠᱟᱜᱼᱟ᱾ ᱟᱨ ᱩᱱᱠᱩ ᱢᱟ ᱥᱚᱨᱚᱥᱚᱛᱤ ᱯᱩᱡᱟᱹ ᱩᱱᱟᱹᱜ ᱫᱤᱱ ᱠᱷᱚᱱ ᱯᱩᱡᱟᱹ ᱜᱮ ᱵᱟᱠᱚ ᱯᱩᱡᱟᱹ ᱟᱠᱟᱫ, ᱵᱟᱲᱟᱭ ᱦᱚᱸ ᱵᱟᱠᱚ ᱵᱟᱲᱟᱭᱟ᱾ ᱟᱫᱚ ᱩᱱᱠᱩ ᱫᱚ ᱛᱚᱵᱮ ᱥᱚᱨᱚᱥᱚᱛᱤ ᱴᱷᱮᱡ ᱠᱷᱚᱡ ᱫᱚ ᱩᱠᱩᱨ ᱥᱨᱟᱯ ᱠᱚ ᱧᱟᱢ ᱞᱮᱫᱟ? ᱟᱵᱚ ᱤᱱᱰᱤᱭᱟ ᱨᱮᱜᱮ ᱪᱮᱫ ᱦᱚᱸ ᱵᱟᱝ ᱵᱮᱱᱟᱣ ᱟᱠᱟᱱ, ᱩᱱᱟᱹᱜ ᱵᱚᱱ ᱯᱩᱡᱟᱹᱭᱮᱫᱟ, ᱮᱱᱦᱚᱸ ᱤᱱᱰᱤᱭᱟ ᱨᱮᱜᱮ ᱪᱮᱫ ᱵᱟᱝ ᱵᱮᱱᱟᱣ ᱟᱠᱟᱱ᱾ ᱚᱱᱟ ᱤᱭᱟᱹᱛᱮ ᱥᱚᱨᱚᱥᱚᱛᱤ ᱫᱚ ᱜᱮᱭᱟᱱ ᱠᱤ ᱫᱮᱵᱤ ᱫᱚ ᱵᱟᱝ ᱠᱟᱱᱟ᱾ ᱦᱮᱸ, ᱩᱱᱠᱩ ᱦᱤᱱᱫᱩ ᱠᱚ ᱢᱟᱱᱟᱣ ᱤᱫᱤ ᱠᱟᱱᱟ, ᱩᱱᱠᱩ ᱫᱚᱠᱚ ᱢᱟᱱᱟᱣ ᱦᱚᱪᱚᱱᱟ᱾ ᱟᱠᱚ ᱠᱚ ᱢᱟᱱᱟᱣ ᱤᱫᱤ ᱠᱟᱱᱟ, ᱟᱠᱚᱣᱟᱜ ᱯᱚᱨᱚᱵᱽ ᱠᱟᱱᱟ, ᱟᱠᱚ ᱚᱠᱟ ᱞᱮᱠᱟᱛᱮ ᱟᱠᱚᱣᱟᱜ ᱫᱷᱚᱨᱚᱢ ᱠᱚ ᱵᱟᱧᱪᱟᱣ ᱛᱟᱠᱚᱣᱟ, ᱟᱠᱚᱣᱟᱜ ᱪᱮᱫ ᱞᱮᱠᱟ ᱠᱚ ᱵᱟᱧᱪᱟᱣᱟ, ᱚᱱᱟ ᱫᱚ ᱟᱠᱚ ᱠᱚ ᱵᱟᱲᱟᱭᱟ᱾ ᱢᱮᱱᱠᱷᱟᱱ ᱟᱵᱚ ᱫᱚ ᱵᱟᱵᱚᱱ ᱢᱟᱱᱟᱣᱟ᱾ ᱜᱮᱭᱟᱱ ᱠᱤ ᱫᱮᱵᱤ ᱧᱩᱛᱩᱢ ᱛᱮ ᱟᱵᱚ ᱫᱚ ᱵᱟᱵᱚᱱ ᱢᱟᱱᱟᱣᱟ᱾ ᱡᱩᱫᱤ ᱵᱚᱱ ᱢᱟᱱᱟᱣ ᱮᱫᱟ, ᱛᱚᱵᱮ ᱟᱨ ᱜᱮᱵᱚᱱ ᱨᱮᱸᱜᱮᱡ ᱪᱟᱵᱟᱜᱼᱟ, ᱟᱨ ᱜᱮᱵᱚᱱ ᱪᱟᱵᱟᱜᱼᱟ᱾ ᱟᱵᱚ ᱱᱚᱞᱮᱡᱽ ᱦᱚᱸ ᱵᱟᱝ ᱦᱩᱭᱩᱜ ᱛᱟᱵᱚᱱᱟ, ᱪᱮᱫ ᱠᱷᱟᱡ ᱪᱮᱫ ᱜᱮ ᱵᱟᱝ ᱦᱩᱭᱩᱜ ᱛᱟᱵᱚᱱᱟ᱾ ᱪᱮᱫᱟᱜ ᱥᱮ ᱱᱤᱛ ᱵᱚᱱ ᱧᱮᱞ ᱠᱚᱣᱟ, ᱱᱤᱛ ᱡᱟᱦᱟᱸ ᱛᱤᱱᱟᱹᱜ ᱥᱚᱨᱚᱥᱚᱛᱤ ᱯᱩᱡᱟᱹ ᱠᱚ ᱢᱟᱱᱟᱣ ᱮᱫᱟ, ᱩᱱᱠᱩ ᱥᱚᱨᱚᱥᱚᱛᱤ ᱯᱩᱡᱟᱹ ᱢᱟᱱᱟᱣ ᱣᱟᱞᱟ ᱠᱚᱲᱟ ᱮᱠᱮᱱ ᱦᱩᱲᱫᱟᱹᱝ ᱣᱟᱞᱟ ᱠᱚᱲᱟ ᱠᱟᱱᱟ ᱠᱚ᱾ ᱢᱤᱫᱴᱮᱱ ᱦᱚᱸ ᱯᱟᱲᱦᱟᱜ ᱣᱟᱞᱟ ᱠᱚᱲᱟ ᱫᱚ ᱵᱟᱝ ᱠᱟᱱᱟ ᱠᱚ᱾ ᱡᱟᱦᱟᱸ ᱨᱮ ᱡᱩᱫᱤ ᱠᱚ ᱢᱟᱱᱟᱣ ᱮᱫᱟ 15ᱴᱤ ᱠᱚᱲᱟ ᱛᱮ, ᱚᱸᱰᱮ ᱵᱟᱨᱭᱟ ᱜᱟᱱ ᱠᱤᱱ ᱯᱟᱲᱦᱟᱜ ᱠᱟᱱᱟ᱾ ᱩᱱᱠᱤᱱ ᱦᱚᱸ ᱩᱱᱟᱹᱜ ᱨᱮ ᱯᱟᱲᱦᱟᱜ ᱨᱮ ᱢᱚᱱᱮ ᱵᱟᱹᱱᱩᱜ ᱛᱟᱠᱚᱣᱟ᱾ ᱟᱨ ᱠᱷᱟᱹᱞᱤ ᱠᱚ ᱢᱟᱱᱟᱣ ᱮᱫᱟ ᱱᱤᱛᱚᱜ ᱫᱚ ᱚᱱᱟ ᱰᱤᱡᱮ ᱰᱟᱱᱥ ᱞᱟᱹᱜᱤᱫ᱾ ᱠᱷᱟᱹᱞᱤ ᱰᱤᱡᱮ ᱠᱚ ᱟᱹᱜᱩᱭᱮᱫᱼᱟ ᱟᱨ ᱠᱚ ᱫᱚᱱ ᱵᱟᱲᱟᱭᱮᱫᱼᱟ, ᱵᱟᱥ ᱚᱱᱟᱜᱮ᱾ ᱛᱚ ᱱᱚᱜᱼᱚ ᱱᱤᱭᱟᱹ ᱜᱮ ᱥᱚᱨᱚᱥᱚᱛᱤ ᱯᱩᱡᱟᱹ᱾ ᱤᱧ ᱢᱟᱧ ᱢᱮᱱ ᱥᱚᱨᱚᱥᱚᱛᱤ ᱢᱩᱨᱛᱤ ᱫᱚ ᱟᱞᱚᱢ ᱟᱹᱜᱩᱭᱮᱭᱟ, ᱡᱩᱫᱤ ᱟᱢ ᱚᱱᱟ ᱨᱮᱦᱚᱸ ᱯᱟᱹᱛᱭᱟᱹᱣ ᱢᱮᱱᱟᱜ ᱛᱟᱢ ᱠᱷᱟᱡ᱾ ᱟᱢ ᱢᱤᱫ ᱠᱟᱹᱞᱤ ᱡᱩᱫᱤ ᱢᱤᱫᱴᱮᱱ ᱥᱚᱵᱫ ᱡᱩᱫᱤ ᱟᱢᱮᱢ ᱯᱟᱲᱦᱟᱜ ᱠᱟᱱᱟ, ᱚᱱᱟ ᱛᱮᱜᱮ ᱢᱤᱫ ᱫᱚᱢ ᱯᱩᱡᱟᱹ ᱦᱩᱭᱩᱜ ᱠᱟᱱᱟ᱾ ᱟᱢ ᱡᱟᱦᱟᱸ ᱛᱤᱱᱟᱹᱜ ᱮᱢ ᱯᱟᱲᱦᱟᱜᱼᱟ, ᱩᱱᱟᱹᱜ ᱯᱩᱡᱟᱹ ᱦᱩᱭᱩᱜᱼᱟ᱾ ᱟᱨ ᱱᱚᱣᱟ ᱢᱩᱨᱛᱤ ᱟᱹᱜᱩ ᱠᱟᱛᱮ ᱩᱱᱤᱭᱟᱜ ᱥᱟᱢᱟᱝ ᱨᱮ ᱫᱚᱱ ᱠᱟᱛᱮ, ᱚᱱᱟ ᱯᱩᱡᱟᱹ ᱠᱟᱛᱮ ᱫᱚ ᱠᱳᱱᱳ ᱯᱷᱟᱭᱫᱟ ᱵᱟᱝ ᱦᱩᱭᱩᱜᱼᱟ᱾ ᱚᱱᱟ ᱤᱭᱟᱹᱛᱮ ᱥᱟᱱᱟᱢ ᱠᱚᱧ ᱢᱮᱛᱟ ᱠᱚᱣᱟ, ᱤᱧ ᱜᱚᱴᱟᱧ ᱤᱧ ᱫᱟᱬᱟ ᱠᱮᱫᱟ ᱟᱨᱤᱧ ᱧᱮᱞ ᱠᱮᱫᱟ, ᱡᱟᱦᱟᱸ ᱛᱤᱱᱟᱹᱜ ᱠᱚ ᱯᱩᱡᱟᱹᱭᱮᱫᱟ, ᱩᱱᱠᱩ ᱫᱚ ᱯᱟᱲᱦᱟᱜ ᱨᱮ ᱫᱷᱮᱭᱟᱱ ᱫᱚ ᱵᱟᱠᱚ ᱮᱢ ᱮᱫᱟ᱾ ᱡᱟᱦᱟᱸ ᱠᱚᱨᱮ ᱠᱚ ᱱᱤᱛ ᱠᱚ ᱯᱩᱡᱟᱹᱣ ᱠᱟᱫᱟ, ᱱᱮᱥ ᱠᱚ ᱯᱩᱡᱟᱹ ᱠᱮᱫᱟ, ᱟᱭᱢᱟ ᱴᱷᱮᱡ ᱠᱚ ᱯᱩᱡᱟᱹ ᱠᱮᱫᱟ, ᱢᱮᱱᱠᱷᱟᱱ ᱚᱸᱰᱮ ᱫᱚ ᱜᱟᱨᱡᱮᱱ ᱦᱚᱸ ᱵᱚᱠᱟ, ᱜᱤᱫᱽᱨᱟᱹ ᱦᱚᱸ ᱵᱚᱠᱟ᱾ ᱜᱟᱨᱡᱮᱱ ᱦᱚᱸ ᱟᱡᱨᱮᱱ ᱜᱤᱫᱽᱨᱟᱹ ᱵᱟᱭ ᱢᱮᱛᱟᱭ ᱠᱟᱱᱟ ᱮᱴᱟᱜ ᱫᱤᱱ, "ᱯᱟᱲᱦᱟᱜ ᱢᱮ, ᱱᱚᱝᱠᱟᱭ ᱢᱮ, ᱦᱟᱱᱠᱟᱭ ᱢᱮ", ᱟᱨ ᱥᱚᱨᱚᱥᱚᱛᱤ ᱯᱩᱡᱟᱹ ᱞᱟᱹᱜᱤᱫ ᱫᱚ, "ᱱᱮ ᱵᱮᱴᱟ, ᱯᱟᱲᱦᱟᱜ ᱢᱮ, ᱠᱤᱛᱟᱹᱵ ᱤᱫᱤ ᱦᱚᱴᱚ ᱠᱟᱜ ᱢᱮ", ᱚᱱᱟᱛᱮ ᱦᱩᱭᱩᱜᱼᱟ ᱯᱟᱲᱦᱟᱜ? ᱛᱤᱥ ᱜᱮ ᱵᱟᱝ ᱦᱩᱭᱩᱜᱼᱟ᱾ ᱟᱨ ᱥᱟᱱᱟᱢ ᱦᱟᱺᱰᱤ ᱧᱩ ᱠᱚ ᱪᱟᱞᱟᱜ ᱠᱟᱱᱟ, ᱦᱟᱱᱟ ᱱᱟᱣᱟ ᱵᱮᱨᱵᱟᱫ ᱪᱟᱵᱟ᱾ ᱛᱚ ᱚᱱᱟ ᱤᱭᱟᱹᱛᱮ ᱟᱵᱚ ᱫᱚ ᱵᱟᱵᱚᱱ ᱯᱩᱡᱟᱹᱭᱟ, ᱟᱵᱚᱣᱟᱜ ᱵᱟᱝ ᱠᱟᱱᱟ, ᱛᱚ ᱟᱵᱚ ᱵᱟᱵᱚᱱ ᱯᱩᱡᱟᱹᱭᱟ᱾ ᱟᱵᱚᱣᱟᱜ ᱡᱟᱦᱟᱸᱴᱟᱜ ᱠᱟᱱᱟ, ᱥᱚᱦᱨᱟᱭ, ᱵᱟᱦᱟ, ᱢᱟᱜ ᱢᱚᱬᱮ, ᱡᱟᱱᱛᱷᱟᱲ, ᱦᱟᱹᱨᱭᱟᱹᱲᱤ, ᱱᱚᱣᱟ ᱠᱚᱵᱚᱱ ᱯᱩᱡᱟᱹᱭᱟ᱾ ᱟᱨ ᱱᱚᱣᱟ ᱠᱚᱨᱮ ᱟᱵᱚ ᱡᱟᱦᱮᱨ ᱛᱷᱟᱱ ᱟᱨ ᱢᱟᱹᱡᱷᱤ ᱛᱷᱟᱱ ᱵᱚᱱ ᱪᱟᱞᱟᱜᱼᱟ ᱟᱨ ᱵᱚᱱ ᱡᱚᱦᱟᱨᱟ, ᱛᱚᱵᱮ ᱜᱮ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱪᱮᱫᱟᱜ ᱥᱮ ᱟᱵᱚ ᱩᱱᱟᱹᱜ ᱯᱚᱭᱥᱟ ᱣᱟᱞᱟ ᱵᱟᱝ ᱠᱟᱱᱟ ᱵᱚᱱ, ᱟᱵᱚ ᱩᱱᱟᱹᱜ ᱠᱟᱢᱟᱣ ᱣᱟᱞᱟ ᱵᱟᱝ ᱠᱟᱱᱟ ᱵᱚᱱ᱾ ᱚᱱᱟ ᱤᱭᱟᱹᱛᱮ ᱡᱟᱹᱥᱛᱤ ᱫᱤᱱ ᱵᱟᱵᱚᱱ ᱵᱮᱨᱵᱟᱫᱟ ᱱᱚᱣᱟ ᱯᱚᱨᱚᱵᱽ ᱠᱚᱨᱮ, ᱟᱵᱚᱣᱟᱜ ᱯᱚᱨᱚᱵᱽ ᱨᱮᱜᱮ ᱵᱚᱱ ᱵᱮᱨᱵᱟᱫᱟ᱾ ᱪᱮᱫᱟᱜ ᱥᱮ ᱫᱤᱠᱩ ᱧᱮᱞ ᱠᱚᱯᱮ, ᱩᱱᱠᱩ ᱫᱚ ᱪᱮᱫ ᱦᱩᱲᱩ ᱪᱟᱣᱞᱮ ᱵᱟᱝ ᱫᱚᱨᱠᱟᱨ ᱟᱠᱚ ᱠᱟᱱᱟ? ᱡᱟᱱᱛᱷᱟᱲ ᱵᱟᱠᱚ ᱢᱟᱱᱟᱣᱟ᱾ ᱩᱱᱠᱩ ᱫᱚ ᱪᱮᱫ ᱫᱟᱨᱮ ᱱᱟᱹᱲᱤ ᱵᱟᱝ ᱫᱚᱨᱠᱟᱨ ᱟᱠᱚ ᱠᱟᱱᱟ? ᱵᱟᱦᱟ ᱵᱟᱝ ᱫᱚᱨᱠᱟᱨ ᱟᱠᱚ ᱠᱟᱱᱟ? ᱵᱟᱦᱟ ᱵᱟᱠᱚ ᱢᱟᱱᱟᱣᱟ᱾ ᱢᱮᱱᱠᱷᱟᱱ ᱵᱟᱦᱟ ᱪᱮᱫᱟᱜ ᱵᱟᱠᱚ ᱢᱟᱱᱟᱣᱟ? ᱩᱱᱠᱩ ᱠᱚ ᱢᱮᱱᱟ ᱟᱹᱫᱤᱵᱟᱹᱥᱤᱭᱟᱜ ᱯᱚᱨᱚᱵᱽ ᱠᱟᱱᱟ᱾ ᱛᱚᱵᱮ ᱥᱟᱱᱟᱢ ᱯᱚᱨᱚᱵᱽ ᱨᱮᱱᱟᱜ ᱢᱤᱫᱴᱮᱱ ᱢᱤᱫᱴᱮᱱ, ᱟᱵᱚᱣᱟᱜ ᱯᱚᱨᱚᱵᱽ ᱨᱮᱱᱟᱜ ᱦᱚᱸ ᱢᱤᱫᱴᱮᱱ ᱢᱟᱱᱮ ᱢᱮᱱᱟᱜᱼᱟ᱾ ᱢᱮᱱᱠᱷᱟᱱ ᱚᱱᱟ ᱢᱟᱱᱮ ᱟᱸᱡᱚᱢ ᱠᱟᱛᱮ ᱦᱚᱸ ᱫᱤᱠᱩ ᱫᱚ ᱵᱟᱠᱚ ᱢᱟᱱᱟᱣ ᱛᱟᱢᱟ, ᱪᱮᱫᱟᱜ ᱥᱮ ᱩᱱᱠᱩ ᱪᱟᱜ ᱠᱚ ᱵᱮᱨᱵᱟᱫᱟ, ᱩᱱᱠᱩᱣᱟᱜ ᱟᱹᱨᱤᱪᱟᱹᱞᱤ ᱵᱟᱝ ᱵᱟᱧᱪᱟᱜ ᱛᱟᱠᱚᱣᱟ ᱚᱱᱟᱛᱮ᱾ ᱛᱚ ᱚᱱᱟ ᱤᱭᱟᱹᱛᱮ ᱟᱵᱚ ᱦᱚᱸ ᱵᱟᱵᱚᱱ ᱵᱮᱨᱵᱟᱫᱟ, ᱩᱱᱠᱩᱣᱟᱜ ᱯᱚᱨᱚᱵᱽ ᱨᱮ ᱟᱵᱚ ᱥᱚᱢᱚᱭ ᱵᱟᱵᱚᱱ ᱵᱮᱨᱵᱟᱫᱟ᱾ ᱟᱵᱚᱣᱟᱜ ᱱᱚᱝᱠᱟᱱ ᱱᱚᱝᱠᱟᱱ ᱯᱚᱨᱚᱵᱽ ᱢᱮᱱᱟᱜᱼᱟ, ᱱᱚᱝᱠᱟ ᱢᱚᱡᱽ ᱢᱚᱡᱽ ᱯᱚᱨᱚᱵᱽ ᱢᱮᱱᱟᱜᱼᱟ, ᱡᱮ ᱟᱵᱚ ᱟᱵᱚᱣᱟᱜ ᱵᱚᱱ ᱢᱟᱱᱟᱣ ᱞᱮᱠᱷᱟᱡ ᱜᱮ ᱨᱤᱞᱟᱹᱢᱟᱞᱟ ᱵᱚᱱ ᱛᱟᱦᱮᱱᱟ, ᱱᱟᱯᱟᱭ ᱵᱚᱱ ᱛᱟᱦᱮᱱᱟ, ᱥᱟᱱᱟᱢᱟᱜ ᱟᱵᱚᱣᱟᱜ ᱴᱷᱤᱠᱚᱜᱼᱟ᱾ ᱟᱨ ᱟᱵᱚᱣᱟᱜ ᱟᱹᱨᱤᱪᱟᱹᱞᱤ ᱦᱚᱸ ᱵᱟᱧᱪᱟᱜᱼᱟ, ᱟᱨ ᱟᱵᱚᱣᱟᱜ ᱡᱟᱦᱟᱸ ᱟᱹᱨᱤᱪᱟᱹᱞᱤ ᱵᱟᱧᱪᱟᱣ ᱞᱮᱱᱠᱷᱟᱱ ᱟᱵᱚᱣᱟᱜ ᱩᱯᱨᱩᱢ ᱵᱟᱧᱪᱟᱜᱼᱟ, ᱟᱵᱚᱣᱟᱜ ᱩᱯᱨᱩᱢ ᱵᱟᱧᱪᱟᱣ ᱞᱮᱱᱠᱷᱟᱱ ᱟᱵᱚᱣᱟᱜ ᱨᱤᱡᱟᱨᱵᱷᱮᱥᱚᱱ ᱵᱟᱧᱪᱟᱜᱼᱟ, ᱟᱵᱚ ᱨᱤᱡᱟᱨᱵᱷᱮᱥᱚᱱ ᱵᱟᱧᱪᱟᱣ ᱞᱮᱱᱠᱷᱟᱱ ᱟᱵᱚ ᱞᱟᱦᱟ ᱥᱮᱫ ᱪᱟᱞᱟᱜ ᱨᱮᱱᱟᱜ ᱦᱚᱨ ᱰᱟᱦᱟᱨ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱡᱩᱫᱤ ᱡᱟᱦᱟᱱᱟᱜ ᱤᱧ ᱨᱚᱲ ᱵᱷᱩᱞ ᱠᱟᱜ ᱠᱷᱟᱡ ᱤᱠᱟᱹ ᱠᱟᱹᱧ ᱯᱮ᱾ ᱟᱨ ᱡᱩᱫᱤ ᱱᱚᱣᱟ ᱠᱟᱛᱷᱟ ᱯᱮ ᱵᱩᱡᱷᱟᱹᱣᱮᱜᱼᱟ ᱡᱮ ᱱᱚᱣᱟ ᱟᱹᱰᱤ ᱢᱚᱡᱽ ᱠᱟᱛᱷᱟ ᱠᱟᱱᱟ ᱟᱨ ᱱᱚᱣᱟ ᱦᱚᱲ ᱴᱷᱮᱱ ᱯᱟᱥᱱᱟᱣ ᱫᱚᱨᱠᱟᱨ ᱠᱟᱱᱟ, ᱛᱚᱵᱮ ᱱᱚᱣᱟ ᱵᱷᱤᱰᱤᱭᱳ ᱥᱮᱭᱟᱨ ᱯᱮ᱾ ᱢᱟ ᱢᱩᱪᱟᱹᱫ ᱨᱮ ᱥᱟᱱᱟᱢ ᱠᱚ ᱥᱟᱹᱜᱩᱱ ᱡᱚᱦᱟᱨ᱾